I feel nauseous, believe me. Never had a lot of Digital Murmu Vlog YouTube channel ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱟᱨ ᱤᱧ ᱜᱮ ᱫᱤᱱᱮᱥ ᱢᱩᱨᱢᱩ᱾ ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ, ᱟᱥᱟᱭᱮᱫᱟᱹᱧ ᱱᱟᱯᱟᱭ ᱜᱮ ᱦᱮᱱᱟᱜ ᱵᱟᱲᱟ ᱯᱮᱭᱟ᱾ ᱛᱚ ᱛᱤᱦᱤᱧ ᱫᱚ ᱟᱭᱢᱟ ᱫᱤᱱ ᱯᱚᱨᱮ ᱵᱷᱤᱰᱤᱭᱳᱧ ᱛᱮᱭᱟᱨ ᱮᱫᱟ, ᱚᱱᱮ ᱚᱱᱠᱟᱧ ᱵᱩᱡᱷᱟᱹᱣ ᱮᱫᱟ᱾ ᱟᱨ ᱥᱟᱹᱨᱤ ᱜᱮ ᱟᱭᱢᱟ ᱫᱤᱱ ᱯᱚᱨᱮ ᱜᱤᱧ ᱛᱮᱭᱟᱨ ᱮᱫᱟ, ᱪᱮᱫᱟᱜ ᱵᱟᱝ ᱥᱮ ᱠᱚᱭᱮᱠ ᱫᱤᱱ ᱠᱷᱚᱱ ᱫᱚ ᱟᱹᱰᱤ ᱠᱟᱡᱟᱠ ᱠᱟᱹᱢᱤ ᱛᱟᱦᱮᱸ ᱞᱮᱱᱟ, ᱛᱩᱲᱤ ᱠᱚᱞᱮ ᱛᱩᱫ ᱵᱟᱲᱟ ᱠᱮᱫᱟ, ᱚᱱᱟ ᱠᱷᱟᱹᱛᱤᱨ ᱛᱮ ᱵᱟᱹᱧ ᱛᱮᱭᱟᱨ ᱫᱟᱲᱮᱭᱟᱫᱟ᱾ ᱟᱫᱚ ᱛᱤᱦᱤᱧ ᱫᱚ ᱱᱚᱜᱼᱚᱭ ᱛᱩᱲᱤ ᱠᱚ ᱨᱚᱦᱚᱲ ᱵᱟᱲᱟᱣ ᱠᱟᱱᱟ ᱟᱨ ᱚᱱᱟ ᱛᱩᱲᱤ ᱜᱮᱞᱮ ᱥᱟᱢᱴᱟᱣ ᱮᱫᱟ ᱟᱨᱠᱤ᱾ ᱜᱟᱹᱰᱤ ᱛᱮᱞᱮ ᱫᱟᱞ ᱦᱚᱪᱚᱭᱟ ᱵᱚᱞᱮ ᱛᱷᱮᱥᱟᱨ ᱛᱮ᱾ ᱦᱟᱱᱮ ᱦᱟᱱᱛᱮ ᱨᱮ ᱢᱤᱫᱴᱮᱡ ᱰᱷᱤᱯᱤ ᱦᱮᱱᱟᱜ ᱛᱟᱞᱮᱭᱟ, ᱚᱱᱛᱮ ᱨᱮᱞᱮ ᱢᱤᱫᱴᱮᱡ ᱞᱮ ᱰᱷᱤᱯᱤ ᱠᱟᱫᱟ᱾ ᱟᱨ ᱚᱱᱛᱮ ᱨᱮ ᱞᱟᱦᱟ ᱥᱮᱫ ᱨᱮ ᱢᱤᱫᱴᱮᱡ ᱰᱷᱤᱯᱤ ᱦᱮᱱᱟᱜᱼᱟ, ᱚᱱᱛᱮ ᱨᱮ ᱤᱧ ᱜᱚᱜᱚᱭ ᱰᱷᱤᱯᱤᱭᱮᱫᱟ᱾ ᱛᱚ ᱦᱮᱸ, ᱤᱱᱟᱹ ᱛᱩᱲᱤ ᱠᱚ ᱥᱟᱢᱴᱟᱣ ᱵᱟᱲᱟ ᱠᱟᱛᱮ ᱮᱴᱟᱜ ᱥᱮᱫ ᱫᱟᱬᱟᱱ ᱞᱤᱧ ᱪᱟᱞᱟᱜ ᱞᱟᱹᱜᱤᱫ ᱵᱚᱞᱮ᱾ ᱦᱚᱸᱜᱼᱚᱭ ᱤᱱᱟᱹ ᱠᱚ ᱛᱩᱲᱤᱧ ᱜᱮᱢᱮᱨ ᱪᱟᱵᱟ ᱠᱟᱜ ᱞᱟᱹᱜᱤᱫ, ᱛᱟᱨᱯᱚᱨᱮ ᱫᱟᱠᱟ ᱠᱚᱧ ᱡᱚᱢ ᱵᱟᱲᱟ ᱠᱟᱜ ᱞᱟᱹᱜᱤᱫ, ᱛᱟᱛᱮ ᱚᱱᱠᱟ 9ᱴᱟ 9:30ᱴᱟ ᱜᱟᱱ ᱵᱟᱡᱟᱜᱼᱟ, ᱛᱟᱨᱯᱚᱨᱮ ᱥᱟᱭᱠᱮᱞ ᱱᱤᱭᱮᱧ ᱨᱚᱣᱱᱟᱜᱼᱟ᱾ ᱜᱮᱢᱮᱨ ᱪᱟᱵᱟ ᱠᱮᱫᱟᱞᱤᱧ, ᱚᱸᱰᱮᱞᱤᱧ ᱰᱷᱤᱯᱤ ᱠᱮᱫᱟ᱾ ᱧᱮᱞ ᱫᱟᱲᱮᱭᱟᱜ ᱠᱟᱱᱟ ᱯᱮ, ᱯᱷᱟᱸᱠᱟ ᱜᱚᱞ ᱠᱟᱫᱟᱞᱤᱧ ᱪᱟᱵᱟ, ᱟᱨ ᱦᱟᱱᱛᱮ ᱨᱮ ᱢᱤᱫᱴᱮᱡ ᱰᱷᱤᱯᱤ᱾ ᱛᱚ ᱠᱚᱭᱮᱠ ᱫᱤᱱ ᱠᱷᱚᱱ ᱵᱷᱤᱰᱤᱭᱳ ᱵᱟᱝ ᱦᱤᱡᱩᱜ ᱠᱟᱱ ᱛᱟᱦᱮᱱᱚᱜᱼᱟ, ᱚᱱᱟ ᱫᱚ ᱨᱤᱪᱟᱨᱡᱽ ᱵᱟᱝ ᱛᱟᱦᱮᱸ ᱞᱮᱱ ᱛᱤᱧᱟᱹ, ᱯᱞᱟᱥ ᱵᱷᱤᱰᱤᱭᱳ ᱦᱚᱸ ᱵᱟᱹᱧ ᱛᱮᱭᱟᱨᱮᱫ ᱛᱟᱦᱮᱱᱚᱜᱼᱟ᱾ ᱞᱟᱦᱟ ᱨᱮᱱᱟᱜ ᱠᱮᱢᱮᱨᱟ ᱨᱮ ᱫᱷᱩᱲᱤ ᱵᱚᱞᱚ ᱟᱠᱟᱱᱟ, ᱚᱱᱟᱛᱮ ᱥᱟᱯᱟ ᱢᱚᱡᱽ ᱛᱮ ᱵᱟᱝ ᱧᱮᱞᱚᱜ ᱠᱟᱱᱟ᱾ ᱛᱚ ᱪᱮᱥᱴᱟᱭᱮᱫᱟᱹᱧ ᱠᱚᱭᱮᱠ ᱢᱟᱥ ᱯᱚᱨ ᱜᱳᱯᱨᱳᱧ ᱦᱟᱛᱟᱣ ᱮᱫᱟ ᱥᱮ ᱢᱳᱵᱟᱭᱤᱞ ᱤᱧ ᱦᱟᱛᱟᱣ ᱮᱫᱟ ᱢᱚᱡᱽ ᱧᱚᱜ ᱟᱜ, 20-22 ᱦᱟᱡᱟᱨ ᱴᱟᱠᱟ ᱫᱟᱢ ᱨᱮᱱᱟᱜ᱾ ᱛᱚᱧ ᱧᱮᱞ ᱦᱚᱪᱚ ᱯᱮᱭᱟ ᱟᱯᱮ ᱦᱚᱸ᱾ ᱛᱚ ᱤᱧᱟᱹᱜ ᱪᱮᱱᱮᱞ ᱨᱮᱯᱮ ᱱᱟᱣᱟᱭ ᱠᱷᱟᱡ ᱥᱟᱵᱥᱠᱨᱟᱭᱤᱵᱽ ᱠᱟᱹᱛᱤᱧ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱛᱤᱧ ᱯᱮ, ᱱᱚᱝᱠᱟ ᱜᱮ ᱢᱚᱡᱽ ᱢᱚᱡᱽ ᱵᱞᱚᱜ ᱵᱷᱤᱰᱤᱭᱳ ᱧᱮᱞ ᱞᱟᱹᱜᱤᱫ ᱟᱹᱛᱩ ᱫᱤᱥᱚᱢ ᱨᱮᱱᱟᱜ᱾ ᱪᱮᱫ ᱵᱚᱞᱮ, ᱟᱵᱮᱱ ᱫᱚ ᱵᱟᱨᱦᱮ ᱥᱮᱫ ᱵᱟᱵᱮᱱ ᱩᱰᱩᱠᱚᱜᱼᱟ? ᱪᱮᱫᱟᱜ? ᱳᱭ ᱴᱩᱞᱞᱩ ᱵᱟᱹᱵᱩ, ᱢᱳᱦᱤᱛ ᱵᱟᱹᱵᱩ, ᱵᱟᱹᱵᱩ᱾ ᱚᱱᱟ ᱫᱚ ᱠᱚᱵᱤ ᱟᱨ ᱥᱳᱭᱟᱵᱤᱱ ᱥᱟᱶᱛᱮ ᱫᱟᱠᱟ᱾ ᱯᱟᱣᱟᱨ ᱵᱮᱝᱠ, ᱦᱮᱰᱯᱷᱳᱱ ᱟᱨ ᱢᱤᱫᱴᱮᱡ ᱠᱟᱹᱴᱤᱡ ᱢᱳᱵᱟᱭᱤᱞ ᱥᱟᱶᱛᱮ ᱥᱟᱭᱠᱮᱞ ᱢᱚᱰᱷᱟᱣ ᱠᱟᱹᱱᱟᱹᱧ ᱵᱚᱞᱮ ᱤᱧ ᱦᱚᱸ᱾ ᱚᱱᱛᱮ ᱯᱟᱹᱣᱨᱟᱹ ᱠᱚ ᱪᱚᱸᱫᱟᱣ ᱠᱟᱫᱟ, ᱤᱧ ᱜᱚ ᱪᱚᱸᱫᱟᱣ ᱠᱟᱫᱟ, ᱫᱟᱠᱟ ᱠᱚᱧ ᱡᱚᱢ ᱠᱮᱫᱟ, ᱢᱚᱰᱷᱟᱜ ᱠᱟᱹᱱᱟᱹᱧ ᱱᱤᱛᱚᱜ ᱫᱚ ᱵᱚᱞᱮ᱾ ᱡᱚᱞᱟ ᱯᱮ ᱧᱮᱞᱮᱫ ᱠᱟᱱ, ᱱᱤᱭᱟᱹ ᱡᱚᱞᱟ ᱨᱮᱫᱚ ᱠᱟᱴᱠᱚᱢ ᱠᱚᱧ ᱦᱮᱡ ᱵᱟᱲᱟ ᱟᱠᱟᱱᱟ᱾ ᱡᱚᱞᱟ ᱫᱚᱠᱚ ᱢᱮᱛᱟᱜᱼᱟ ᱢᱟᱱ ᱡᱚᱞᱟ᱾ ᱛᱚ ᱱᱚᱸᱰᱮ ᱫᱚ ᱤᱧ ᱟᱹᱰᱤ ᱟᱭᱢᱟ ᱵᱟᱨ ᱜᱤᱧ ᱦᱮᱡ ᱵᱟᱲᱟ ᱟᱠᱟᱱᱟ ᱛᱟᱲᱟᱢ ᱛᱮ, ᱚᱱᱟ ᱠᱷᱟᱹᱛᱤᱨ ᱚᱱᱠᱟ 5 ᱛᱷᱮᱠᱮ 5 ᱠᱤᱞᱳᱢᱤᱴᱟᱨ ᱞᱮᱠᱟ ᱦᱩᱭᱩᱜᱼᱟ ᱯᱟᱥᱮᱡ ᱟᱞᱮ ᱚᱲᱟᱜ ᱠᱷᱚᱱ ᱱᱚᱸᱰᱮ ᱯᱷᱟᱨᱟᱠ ᱟᱨᱠᱤ᱾ ᱩᱱᱟᱹᱜ ᱡᱷᱟᱹᱞ ᱞᱮ ᱦᱤᱡᱩᱜ ᱠᱟᱱ ᱛᱟᱦᱮᱱᱟ ᱰᱤᱯᱪᱤ ᱠᱚ ᱱᱤᱭᱮ᱾ ᱡᱟᱹᱥᱛᱤ ᱫᱚ ᱢᱤᱫᱴᱮᱡ ᱠᱚᱲᱟᱭ ᱛᱟᱦᱮᱸ ᱞᱮᱱᱟ, ᱫᱩᱞᱟᱹᱞ ᱛᱟᱭ ᱧᱩᱛᱩᱢ, ᱩᱱᱤ ᱠᱚᱲᱟ ᱥᱟᱛᱮ ᱤᱧ ᱦᱤᱡᱩᱜ ᱠᱟᱱ ᱛᱟᱦᱮᱱᱟ᱾ ᱩᱱᱤ ᱦᱚᱸ ᱟᱹᱰᱤ ᱠᱟᱡᱟᱠ ᱮ ᱜᱚᱡ ᱵᱟᱲᱟᱭᱮᱫ ᱠᱚ ᱛᱟᱦᱮᱱᱟ ᱠᱟᱴᱠᱚᱢ, ᱟᱨ ᱟᱹᱠᱷᱨᱤᱧ ᱵᱟᱲᱟ ᱞᱮᱫ ᱠᱚᱣᱟᱞᱮ ᱠᱟᱴᱠᱚᱢ ᱦᱚᱸ᱾ ᱪᱮᱫ ᱱᱟᱡᱟᱨᱟ ᱢᱟᱛᱷᱟ᱾ ᱪᱷᱤᱴ ᱦᱩᱭᱩᱜ ᱠᱟᱱᱟ ᱟᱹᱰᱤ ᱠᱮᱴᱮᱡ, ᱚᱱᱟ ᱞᱟᱹᱜᱤᱫ ᱛᱮ ᱫᱷᱟᱲᱟ ᱠᱚ ᱦᱟᱹᱥᱩ ᱵᱟᱲᱟ ᱧᱚᱜ ᱠᱤᱫᱤᱧᱟ᱾ ᱟᱨ ᱛᱤᱦᱤᱧ ᱫᱚ ᱦᱩᱭᱩᱜ ᱠᱟᱱᱟ ᱚᱱᱠᱟ 7 ᱠᱤᱞᱳᱢᱤᱴᱟᱨ, 8 ᱠᱤᱞᱳᱢᱤᱴᱟᱨ ᱰᱟᱦᱟᱨ ᱨᱤᱧ ᱫᱟᱬᱟ ᱠᱮᱫᱟ ᱟᱨᱠᱤ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱤᱧᱟᱹᱜ ᱪᱮᱱᱮᱞ ᱨᱮ ᱟᱨ ᱧᱮᱞ ᱛᱟᱵᱚᱱ ᱯᱮ᱾ ᱱᱟᱣᱟ ᱜᱮ ᱠᱷᱟᱡ ᱥᱟᱵᱥᱠᱨᱟᱭᱤᱵ ᱠᱟᱛᱟᱵᱚᱱ ᱯᱮ᱾ ᱟᱨ ᱱᱤᱛᱚᱜ ᱫᱚ ᱢᱩᱦᱤᱯᱟᱞ ᱤᱧ ᱯᱟᱨᱚᱢ ᱠᱟᱫᱟ᱾ ᱢᱩᱦᱤᱯᱟᱞ ᱯᱟᱨᱚᱢ ᱵᱟᱲᱟ ᱠᱟᱛᱮ ᱦᱚᱸᱜᱼᱚᱭ ᱢᱤᱫᱴᱮᱱ ᱟᱹᱰᱤ ᱩᱥᱩᱞ ᱵᱨᱤᱡᱽ ᱨᱮ ᱟᱨᱠᱤ ᱛᱷᱚᱲᱟᱧ ᱡᱤᱨᱟᱹᱣ ᱧᱚᱜ ᱠᱟᱱᱟ᱾ ᱪᱟᱞᱟᱜ ᱜᱤᱭᱟᱹᱧ ᱦᱟᱸᱜ᱾ ᱛᱚ ᱟᱹᱰᱤ ᱱᱟᱡᱟᱨᱟ ᱱᱟᱯᱟᱭ ᱜᱮ ᱧᱮᱞᱚᱜ ᱠᱟᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱫᱩᱞᱟᱹᱲ ᱵᱞᱚᱜ ᱚᱯᱷᱤᱥᱤᱭᱟᱞ ᱤᱧ ᱯᱷᱳᱱ ᱟᱫᱮ ᱛᱟᱦᱮᱱᱚᱜᱼᱟ᱾ ᱛᱚ ᱩᱱᱤᱭᱟᱜ ᱦᱚᱸ ᱢᱤᱫᱴᱮᱡ ᱤᱭᱩᱴᱩᱵᱽ ᱪᱮᱱᱮᱞ ᱦᱮᱱᱟᱜ ᱛᱟᱭᱟ᱾ ᱛᱚ ᱩᱱᱤᱧ ᱯᱷᱳᱱ ᱟᱫᱮ ᱛᱟᱦᱮᱱᱚᱜᱼᱟ ᱟᱨᱤᱧ ᱢᱮᱛᱟᱣ ᱫᱮᱭᱟ ᱡᱮ, "ᱚᱠᱟᱨᱮ ᱦᱮᱱᱟᱜ ᱢᱮᱭᱟ? ᱛᱚ ᱛᱷᱚᱲᱟ ᱜᱚᱲᱚᱣᱟᱹᱧ ᱢᱮ ᱚᱱᱛᱮ ᱪᱟᱞᱟᱜ ᱞᱟᱹᱜᱤᱫ ᱟᱨᱠᱤ᱾" ᱠᱳᱱᱳ ᱨᱮᱥᱯᱚᱱᱥ ᱵᱟᱹᱱᱩᱜᱼᱟ᱾ ᱛᱚ ᱪᱟᱞᱟᱣ ᱞᱮᱱ ᱜᱤᱧ ᱚᱱᱛᱮ, ᱟᱨ ᱢᱤᱫ ᱫᱷᱟᱣ ᱤᱧ ᱯᱷᱳᱱ ᱞᱟᱜᱟᱣᱟᱭ ᱞᱟᱹᱜᱤᱫ, ᱪᱮᱫ ᱮ ᱢᱮᱱᱫᱟ᱾ ᱥᱳ ᱱᱚᱰᱮ ᱥᱮᱴᱮᱨ ᱱᱟᱹᱧ, ᱥᱮᱴᱮᱨ ᱵᱟᱲᱟ ᱠᱟᱛᱮ ᱯᱮᱱ ᱠᱟᱨᱰ ᱤᱧ ᱵᱷᱮᱨᱤᱯᱷᱟᱭ ᱠᱮᱫᱟ ᱜᱩᱜᱩᱞ ᱮᱰᱥᱮᱱᱥ ᱨᱮ᱾ ᱛᱚ ᱱᱤᱛᱚᱜ ᱠᱚᱭᱮᱠ ᱫᱤᱱ ᱯᱚᱨ ᱦᱟᱸᱜ ᱜᱩᱜᱩᱞ ᱮᱰᱥᱮᱱᱥ ᱯᱤᱱ ᱦᱤᱡᱩᱜ ᱛᱤᱧᱟᱹ᱾ ᱟᱨ ᱳᱠᱮ ᱞᱟᱵᱷ ᱯᱷᱮᱢᱤᱞᱤ ᱴᱤᱵᱷᱤ ᱪᱮᱱᱮᱞ ᱨᱮᱱ ᱳᱱᱟᱨ ᱠᱟᱱᱟᱭ ᱱᱩᱭ ᱫᱚ, ᱤᱭᱩᱴᱩᱵᱽ ᱪᱮᱱᱮᱞ ᱦᱮᱱᱟᱜ ᱛᱟᱭᱟ, ᱛᱚ ᱧᱮᱞ ᱫᱟᱲᱮᱭᱟᱛᱟᱭᱟ ᱯᱮ᱾ ᱟᱨ ᱱᱚᱜᱼᱚᱭ ᱜᱤᱢᱵᱮᱞ ᱠᱚᱭ ᱠᱤᱨᱤᱧ ᱠᱟᱫᱟ, ᱠᱮᱢᱮᱨᱟ ᱠᱚᱭ ᱠᱤᱨᱤᱧ ᱠᱟᱫᱟ, ᱴᱳᱴᱟᱞ 1.5-2 ᱞᱟᱠᱷ ᱴᱟᱠᱟ ᱠᱷᱚᱨᱪᱟ ᱦᱩᱭ ᱠᱟᱱᱟ᱾ ᱛᱚ ᱚᱱᱠᱟ ᱥᱢᱩᱛᱷᱞᱤ ᱪᱟᱞᱟᱣ ᱵᱟᱲᱟᱜᱼᱟ ᱜᱤᱢᱵᱮᱞ ᱫᱚ, ᱧᱮᱞ ᱠᱟᱜ ᱜᱮᱭᱟ ᱯᱮ ᱟᱯᱮ ᱦᱚᱸ᱾ ᱥᱳ ᱫᱚᱠᱟᱱ ᱠᱷᱚᱡ ᱛᱷᱚᱲᱟ ᱥᱟᱭᱤᱰ ᱧᱚᱜ ᱨᱮ ᱦᱤᱱᱟᱹᱧᱟ ᱟᱨ ᱟᱡᱛᱮ ᱠᱮᱢᱮᱨᱟ ᱢᱟ ᱛᱷᱟᱨ ᱛᱷᱟᱨᱟᱜ ᱠᱟᱱ, ᱵᱚᱛᱚᱨ ᱜᱤᱧ ᱟᱹᱭᱠᱟᱹᱣ ᱫᱟ ᱤᱧ ᱦᱚᱸ᱾ ᱛᱚ ᱯᱨᱚᱛᱷᱚᱢ ᱵᱟᱨᱤᱧ ᱥᱟᱵ ᱞᱟᱜᱟᱭᱮᱫᱟ ᱜᱤᱢᱵᱮᱞ ᱟᱨ ᱠᱮᱢᱮᱨᱟ ᱥᱟᱶᱛᱮ, ᱛᱷᱚᱲᱟ ᱵᱚᱛᱚᱨ ᱧᱚᱜ ᱦᱚᱸᱧ ᱟᱹᱭᱠᱟᱹᱣ ᱮᱫᱟ᱾ ᱱᱚᱝᱠᱟᱱ ᱜᱤᱢᱵᱮᱞ ᱟᱨ ᱠᱮᱢᱮᱨᱟ ᱥᱟᱶᱛᱮ ᱵᱷᱤᱰᱤᱭᱳ ᱛᱮᱭᱟᱨ ᱫᱚ ᱟᱹᱰᱤ ᱢᱩᱥᱠᱤᱞ ᱜᱮᱭᱟ, ᱪᱮᱫᱟᱜ ᱵᱟᱝ ᱥᱮ ᱟᱹᱰᱤ ᱳᱡᱚᱱ ᱜᱮ ᱟᱹᱭᱠᱟᱹᱜ ᱠᱟᱱᱟ, ᱚᱱᱠᱟ 1.5 ᱛᱷᱮᱠᱮ 2 ᱠᱤᱞᱳ ᱳᱡᱚᱱᱚᱜᱼᱟ᱾ ᱛᱚ ᱮᱢᱱᱤ ᱜᱤᱧ ᱡᱚᱠᱷᱟ ᱵᱟᱲᱟ ᱠᱮᱫᱟ ᱥᱟᱢᱱᱮ ᱨᱮ᱾ I feel nauseous, believe me. Never had a lot of shit come easy. Had to work hard, struggle just to be me. ᱛᱚ ᱦᱤᱡᱩᱜ ᱡᱚᱠᱷᱚᱱ ᱴᱨᱟᱭᱯᱚᱰ ᱟᱹᱜᱩ ᱛᱚᱨᱟᱧ ᱢᱮᱱ ᱞᱮᱫᱟ, ᱛᱚᱧ ᱦᱤᱲᱤᱧ ᱠᱮᱫᱟ᱾ ᱛᱚᱧ ᱢᱮᱱᱫᱟ ᱢᱤᱫᱴᱮᱡ ᱡᱟᱹᱲᱤ ᱨᱮᱱᱟᱜ ᱴᱨᱟᱭᱯᱚᱰ ᱦᱟᱛᱟᱣ ᱠᱟᱛᱮ ᱢᱤᱫᱴᱮᱡ ᱥᱚᱴ ᱤᱧ ᱦᱟᱛᱟᱣᱟ ᱦᱚᱸᱜᱼᱚᱭ ᱚᱱᱟ ᱵᱨᱤᱡᱽ ᱨᱮ᱾ ᱪᱮᱫ ᱠᱟᱹᱢᱤ ᱞᱟᱹᱜᱤᱫ ᱤᱧ ᱦᱮᱡ ᱞᱮᱱᱟ, ᱚᱱᱟ ᱫᱚ ᱥᱟᱠᱥᱮᱥ ᱮᱱ ᱛᱤᱧᱟ᱾ ᱛᱚ ᱱᱤᱛᱚᱜ ᱳᱭᱮᱴᱤᱝ ᱦᱩᱭᱩᱜᱼᱟ ᱠᱚᱭᱮᱠ ᱫᱤᱱ, ᱚᱱᱠᱟ 15-20 ᱫᱤᱱ ᱳᱭᱮᱴᱤᱝ ᱦᱩᱭᱩᱜᱼᱟ ᱮᱰᱥᱮᱱᱥ ᱯᱤᱱ ᱦᱤᱡᱩᱜ ᱞᱟᱹᱜᱤᱫ᱾ ᱛᱚ ᱧᱮᱞᱚᱜ ᱠᱟᱱ ᱜᱮᱭᱟ ᱦᱤᱡᱩᱜ ᱠᱟᱱᱟ ᱥᱮ ᱵᱟᱝ᱾ ᱪᱮᱫ ᱯᱮ ᱢᱮᱱᱮᱫ ᱛᱟᱵᱚᱱᱟ, DSLR ᱟᱨ ᱜᱤᱢᱵᱮᱞ ᱤᱧ ᱠᱤᱨᱤᱧ ᱜᱮᱭᱟ ᱥᱮ ᱵᱟᱹᱧ ᱠᱤᱨᱤᱧᱟ? ᱛᱚ ᱠᱚᱢᱮᱱᱴ ᱠᱟᱛᱮ ᱯᱮ ᱞᱟᱹᱭᱟᱹᱧᱟ᱾ ᱯᱟᱭᱥᱟ ᱦᱚᱸ ᱵᱟᱹᱱᱩᱜ ᱛᱤᱧᱟ, ᱵᱷᱤᱠᱟᱹᱨᱤ ᱪᱩᱫᱟ ᱦᱚᱲ, ᱵᱷᱤᱰᱤᱭᱳ ᱦᱚᱸ ᱵᱟᱯᱮ ᱧᱮᱞᱮᱫ ᱛᱤᱧᱟ᱾ ᱛᱤᱱᱟᱹᱜ ᱵᱷᱤᱰᱤᱭᱳ ᱯᱮ ᱧᱮᱞᱟ ᱩᱱᱟᱹᱜ ᱜᱮ ᱯᱟᱭᱥᱟ ᱦᱩᱭᱩᱜ ᱛᱤᱧᱟ ᱤᱧᱟᱹᱜ᱾ ᱛᱚ ᱧᱮᱞ ᱛᱤᱧ ᱯᱮ ᱵᱷᱤᱰᱤᱭᱳ, ᱟᱨ ᱤᱧᱟᱹᱜ ᱦᱚᱸ ᱯᱟᱭᱥᱟ ᱦᱩᱭ ᱧᱚᱜᱚᱜ ᱢᱟ᱾ সময়টি কেমন? পরিবেশটি কেমন হয়েছে? ওরে দশ ᱠᱟᱱᱟ ᱢᱟᱭ ᱯᱷᱟᱥᱴ ᱵᱞᱚᱜ ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟ᱾ ᱛᱚ ᱟᱯᱮ ᱦᱚᱸ ᱵᱞᱚᱜ ᱛᱮᱭᱟᱨ ᱯᱮ ᱢᱮᱱᱮᱫ ᱠᱷᱟᱡ ᱢᱟᱭ ᱯᱷᱟᱥᱴ ᱵᱞᱚᱜ ᱛᱮᱭᱟᱨ ᱛᱟᱵᱚᱱ ᱯᱮ ᱟᱨ ᱵᱷᱟᱭᱨᱟᱞᱚᱜ ᱛᱟᱵᱚᱱ ᱯᱮ᱾ ᱛᱚ ᱠᱟᱹᱴᱤᱡ ᱠᱟᱹᱴᱤᱡ ᱠᱨᱤᱭᱮᱴᱟᱨ ᱠᱚᱦᱚᱸᱧ ᱧᱮᱞ ᱵᱟᱲᱟᱭᱮᱫ ᱛᱟᱠᱚᱣᱟ ᱡᱮ ᱢᱟᱭ ᱯᱷᱟᱥᱴ ᱵᱞᱚᱜ ᱵᱷᱤᱰᱤᱭᱳ ᱛᱮᱭᱟᱨ ᱠᱟᱛᱮ ᱠᱚ ᱟᱯᱞᱳᱰ ᱮᱫᱟ ᱟᱨ ᱚᱱᱠᱟ 1,50,000, 60,000 ᱚᱱᱠᱟ ᱵᱷᱤᱭᱩᱡᱽ ᱪᱟᱞᱟᱜ ᱠᱟᱱ ᱛᱟᱠᱚᱣᱟ᱾ ᱛᱚ ᱟᱯᱮ ᱦᱚᱸᱯᱮ ᱛᱮᱭᱟᱨ ᱫᱟᱲᱮᱭᱟᱜᱼᱟ ᱱᱚᱝᱠᱟ ᱢᱟᱭ ᱯᱷᱟᱥᱴ ᱵᱞᱚᱜ᱾ ᱛᱚ ᱤᱧ ᱦᱚᱸᱧ ᱥᱳᱪ ᱮᱫᱟ ᱡᱮ ᱱᱚᱜᱼᱚᱭ ᱡᱮ ᱛᱤᱦᱤᱧ ᱡᱮᱴᱟ ᱵᱷᱤᱰᱤᱭᱳᱧ ᱛᱮᱭᱟᱨᱮᱫ ᱠᱟᱱ, ᱱᱤᱭᱟᱹ ᱫᱚ ᱢᱟᱭ ᱯᱷᱟᱥᱴ ᱵᱞᱚᱜ ᱧᱩᱛᱩᱢ ᱛᱮᱜᱮᱧ ᱛᱮᱭᱟᱨᱟ, ᱡᱮᱦᱮᱛᱩ ᱜᱤᱢᱵᱮᱞ ᱤᱧ ᱥᱟᱵ ᱠᱟᱜ ᱛᱟᱦᱮᱱᱚᱜᱼᱟ᱾ ᱚᱱᱟ ᱠᱷᱟᱹᱛᱤᱨ ᱛᱮᱧ ᱢᱮᱱᱫᱟ ᱱᱤᱭᱟᱹ ᱛᱷᱟᱢᱵᱱᱮᱞ ᱨᱮᱫᱚ ᱢᱟᱭ ᱯᱷᱟᱥᱴ ᱵᱞᱚᱜ ᱜᱤᱧ ᱚᱞᱟ᱾ ᱟᱪᱪᱷᱟ, ᱪᱮᱫ ᱞᱮᱠᱟ ᱧᱮᱞᱚᱜᱼᱟ ᱟᱨ ᱵᱷᱟᱭᱨᱟᱞᱚᱜ ᱠᱟᱱ ᱛᱤᱧᱟᱹ ᱥᱮ ᱵᱟᱝ ᱤᱧᱟᱹᱜ ᱦᱚᱸ᱾ ᱛᱚ ᱡᱚᱛᱚ ᱦᱚᱲ ᱢᱟᱠᱚ ᱪᱮᱥᱴᱟᱭ ᱜᱮ ᱡᱮ ᱤᱧᱟᱹᱜ ᱵᱷᱤᱭᱩᱡᱽ ᱦᱤᱡᱩᱜ ᱢᱟ, ᱵᱟᱝ ᱥᱮ ᱪᱮᱫ? ᱥᱳ ᱜᱟᱛᱮ ᱠᱚ, ᱱᱤᱛᱚᱜ ᱚᱲᱟᱜ ᱤᱧ ᱦᱮᱡ ᱥᱮᱴᱮᱨ ᱮᱱᱟ ᱟᱨ ᱵᱮᱥ ᱴᱷᱤᱠ ᱦᱚᱸ ᱵᱟᱹᱧ ᱵᱩᱡᱷᱟᱹᱣ ᱮᱫᱟ᱾ ᱰᱟᱹᱵᱽᱨᱟᱹᱜ ᱦᱩᱭᱩᱜᱼᱟ ᱱᱤᱛᱚᱜ᱾ ᱥᱮᱛᱟᱜ ᱨᱤᱧ ᱪᱟᱞᱟᱣ ᱠᱟᱱᱟ ᱵᱟᱝ, ᱢᱚᱡᱽ ᱵᱟᱹᱧ ᱟᱹᱭᱠᱟᱹᱣ ᱮᱫᱟ᱾ ᱵᱟᱹᱵᱩ᱾ ᱟᱨ ᱰᱟᱝᱨᱟ ᱵᱟᱝ ᱮ ᱪᱮᱠᱟᱣ ᱠᱟᱱ ᱛᱟᱞᱮ, ᱟᱹᱰᱤ ᱠᱟᱡᱟᱠ ᱮ ᱨᱟᱜ ᱮᱫᱟ ᱵᱮᱰᱚ ᱱᱟᱜ ᱦᱚᱸ ᱵᱟᱝᱠᱷᱟᱱ ᱟᱹᱰᱤ ᱵᱤᱨᱚᱠᱛᱚ ᱜᱮ ᱟᱹᱭᱠᱟᱹᱜ ᱠᱟᱱᱟ᱾ ᱛᱚ ᱫᱟᱠᱟ ᱠᱚ ᱡᱚᱢ ᱵᱟᱲᱟ ᱞᱮᱱ ᱜᱮ, ᱰᱟᱹᱵᱽᱨᱟᱹ ᱥᱟᱯᱷᱟ ᱵᱟᱲᱟ ᱞᱮᱱ ᱜᱤᱧ, ᱛᱟᱨᱯᱚᱨᱮ ᱪᱮᱫ ᱤᱧ ᱪᱮᱠᱟᱭᱮᱫᱟ ᱦᱟᱸᱜ᱾ ᱟᱢ ᱞᱟᱹᱜᱤᱫ ᱞᱟᱹᱰᱩ ᱠᱤᱨᱤᱧ ᱟᱹᱜᱩᱧ ᱦᱟᱸᱜ ᱟᱹᱭᱩᱵ ᱵᱮᱞᱟ, ᱦᱮᱸ? ᱟᱞᱚ ᱨᱟᱜᱟᱢ, ᱦᱮᱸ? ᱥᱟᱭᱠᱮᱞ ᱪᱟᱞᱟᱣ ᱪᱟᱞᱟᱣ ᱛᱮ ᱞᱟᱸᱜᱟ ᱜᱤᱧ ᱟᱹᱭᱠᱟᱹᱣ ᱪᱟᱵᱟ ᱠᱮᱫ ᱤᱧ ᱢᱟ᱾ ᱟᱨᱦᱚᱸ ᱠᱟᱛᱷᱟᱡ ᱜᱟᱯᱟ ᱢᱮᱭᱟᱝ ᱤᱧ ᱪᱟᱞᱟᱜᱼᱟ ᱤᱭᱟᱹ ᱥᱮᱫ, ᱠᱩᱢᱟᱨᱜᱚᱸᱡᱽ ᱥᱮᱫ᱾ ᱥᱟᱭᱠᱮᱞ ᱛᱮᱜᱤᱧ ᱪᱟᱞᱟᱜᱼᱟ, ᱥᱟᱭᱠᱮᱞ ᱛᱮᱧ ᱦᱤᱡᱩᱜᱼᱟ᱾ ᱪᱮᱫ ᱮᱢ ᱢᱮᱱᱫᱟ, ᱪᱟᱞᱟᱜ ᱟᱹᱧ ᱥᱮ ᱵᱟᱝ? ᱱᱚᱜᱼᱚᱭ ᱱᱤᱭᱟᱹ ᱞᱟᱭᱤᱴ ᱤᱧ ᱛᱮᱭᱟᱨ ᱠᱮᱫᱟ ᱦᱚᱞᱟ ᱢᱟᱦᱫᱮᱨ, ᱯᱟᱣᱟᱨ ᱵᱮᱝᱠ ᱛᱮ ᱪᱟᱞᱟᱣ ᱵᱟᱲᱟᱜ ᱛᱤᱧᱟᱹ᱾ ᱧᱮᱞ ᱦᱚᱪᱚᱭᱮᱫ ᱯᱮᱭᱟᱹᱧ ᱪᱮᱫ ᱞᱮᱠᱟ ᱡᱩᱞᱩᱜᱼᱟ᱾ ᱯᱟᱣᱟᱨ ᱵᱮᱝᱠ ᱨᱮ ᱜᱩᱛᱩ ᱞᱮᱠᱷᱟᱡ ᱜᱮ ᱡᱩᱞᱩᱜᱼᱟ ᱟᱨᱠᱤ᱾ ᱴᱤᱭᱩᱵᱽᱣᱮᱞ ᱠᱷᱟᱡ ᱢᱮᱥᱤᱱ ᱨᱮᱜᱮ ᱰᱟᱹᱵᱽᱨᱟᱹᱜ ᱫᱚ ᱢᱟᱡᱟ ᱜᱮ ᱟᱞᱟᱫᱟ᱾ ᱪᱮᱫᱟᱜ ᱵᱟᱝ ᱥᱮ ᱰᱷᱚᱠᱚᱡ ᱦᱚᱸ ᱵᱟᱝ ᱦᱩᱭᱩᱜᱼᱟ ᱟᱨ ᱜᱟᱫ ᱜᱟᱫ ᱫᱟᱜ ᱛᱩᱫᱩᱜᱼᱟ, ᱚᱱᱟᱜᱮ ᱱᱟᱯᱟᱭ ᱜᱮ ᱰᱟᱹᱵᱽᱨᱟᱹᱜ ᱵᱩᱡᱷᱟᱹᱜᱼᱟ᱾ ᱟᱨ ᱜᱟᱰᱟ ᱨᱮᱫᱚ ᱛᱟᱣ ᱩᱱᱟᱹᱜ ᱫᱚ ᱵᱟᱝ ᱟᱹᱭᱠᱟᱹᱜᱼᱟ ᱱᱟᱯᱟᱭ ᱫᱚ, ᱢᱮᱥᱤᱱ ᱞᱮᱠᱟ ᱫᱚ᱾ ᱛᱚ ᱫᱟᱠᱟ ᱠᱚ ᱡᱚᱢ ᱵᱟᱲᱟ ᱦᱩᱭ ᱞᱮᱱ ᱜᱮ ᱱᱤᱛᱚᱜ ᱫᱚ᱾ ᱪᱮᱫ ᱠᱟᱱᱟ ᱠᱚ? ᱠᱟᱸᱰᱟ ᱨᱟᱹᱯᱩᱫ ᱠᱟᱱᱟ? ᱚ ᱞᱮᱠᱟ, ᱠᱟᱸᱰᱟ ᱵᱷᱩᱜᱟᱹᱜ ᱠᱟᱱᱟ᱾ ᱛᱚ ᱚᱠᱚᱭᱴᱟᱜ ᱤᱧᱡᱤᱱᱤᱭᱟᱨ ᱞᱮ ᱟᱹᱜᱩᱭᱮᱭᱟ ᱠᱟᱸᱰᱟ ᱨᱤᱯᱮᱭᱟᱨᱤᱝ ᱞᱟᱹᱜᱤᱫ, ᱛᱚ ᱚᱱᱟᱜᱮ ᱜᱚᱵᱮᱥᱚᱱᱟ ᱪᱟᱞᱟᱜ ᱠᱟᱱᱟ᱾ ᱛᱚ ᱱᱤᱛᱚᱜ ᱫᱚ ᱦᱚᱸᱜᱼᱚᱭ ᱤᱱᱟᱹ ᱠᱷᱩᱱᱴᱤ ᱞᱤᱧ ᱛᱚᱞ ᱡᱩᱛᱟ, ᱤᱧ ᱜᱚᱜᱚ ᱟᱨ ᱤᱧ᱾ ᱥᱳ ᱜᱟᱛᱮ ᱠᱚ, ᱜᱟᱡᱟᱲ ᱥᱮᱫ ᱦᱤᱡᱩᱜ ᱞᱟᱹᱜᱤᱫ ᱨᱮᱦᱚᱸ ᱥᱟᱭᱠᱮᱞ ᱞᱟᱜᱟᱣᱤᱧ ᱠᱟᱱᱟ᱾ ᱛᱚ ᱱᱤᱛᱚᱜ ᱤᱧ ᱧᱮᱞ ᱦᱚᱪᱚ ᱯᱮᱭᱟ ᱪᱮᱫ ᱤᱧ ᱤᱫᱤ ᱞᱟᱹᱜᱤᱫ ᱵᱚᱞᱮ᱾ ᱛᱚ ᱥᱟᱢᱱᱮ ᱨᱮᱜᱮ ᱜᱟᱡᱟᱲ ᱦᱮᱱᱟᱜᱼᱟ᱾ ᱛᱚ ᱚᱸᱰᱮᱧ ᱧᱮᱞ ᱧᱟᱢ ᱠᱮᱫᱟ, ᱛᱚ ᱮᱱᱟᱱᱚᱜ ᱰᱟᱝᱨᱟᱧ ᱟᱹᱜᱩ ᱠᱮᱫᱮᱭᱟ ᱱᱚᱛᱮ᱾ ᱛᱚ ᱚᱱᱟ ᱞᱟᱹᱜᱤᱫ ᱛᱤᱧ ᱢᱮᱱᱫᱟ ᱛᱷᱚᱲᱟᱧ ᱤᱫᱤᱭᱟ ᱚᱱᱟ ᱡᱤᱱᱤᱥᱴᱟ᱾ ᱟᱞᱮ ᱫᱚᱞᱮ ᱢᱮᱛᱟᱣᱟᱜᱼᱟ ᱠᱮᱲᱢᱮᱫ᱾ ᱱᱟᱹ ᱫᱟᱨᱮ ᱨᱮᱱᱟᱜ ᱡᱟ ᱛᱟᱦᱮᱸ ᱞᱮᱱᱟ ᱡᱚᱛᱚᱧ ᱜᱚᱫ ᱪᱟᱵᱟ ᱠᱮᱫᱟ᱾ ᱦᱮᱸ, ᱤᱱᱟᱹᱜ ᱜᱟᱱᱤᱧ ᱜᱚᱫ ᱧᱟᱢ ᱠᱮᱫᱟ, ᱱᱚᱜᱼᱚᱭ ᱧᱮᱞ ᱯᱮ᱾ ᱱᱟᱹ ᱫᱚᱧ ᱤᱫᱤᱭᱮᱫᱟ, ᱱᱟᱹ ᱫᱚ ᱤᱫᱤ ᱵᱟᱲᱟ ᱠᱟᱛᱮ ᱦᱟᱸᱜ ᱢᱤᱫᱴᱮᱡ ᱠᱟᱸᱪ ᱨᱮᱱᱟᱜ ᱵᱳᱛᱚᱞ ᱨᱮ, ᱥᱟᱫᱟ ᱠᱟᱸᱪ ᱨᱮᱱᱟᱜ ᱵᱳᱛᱚᱞ ᱨᱮ ᱦᱟᱸᱜ ᱤᱧ ᱵᱷᱚᱨᱟᱣᱟ ᱟᱨ ᱵᱟᱹᱵᱩ ᱦᱟᱸᱜ ᱤᱧ ᱨᱩᱠᱩ ᱵᱟᱲᱟᱣᱟᱭᱟ ᱦᱟᱸᱜ, ᱢᱚᱡᱽ ᱜᱮ ᱜᱟᱛᱮᱜᱼᱟ ᱦᱟᱸᱜ᱾ ᱚᱱᱟ ᱞᱟᱹᱜᱤᱫ ᱛᱤᱧ ᱤᱫᱤᱭᱮᱫᱟ᱾ ᱱᱚᱜᱼᱚᱭ ᱥᱟᱭᱠᱮᱞ ᱠᱚᱧ ᱟᱹᱜᱩ ᱛᱚᱨᱟ ᱠᱟᱫᱟ ᱱᱚᱱᱛᱮ᱾ ᱤᱱᱟᱹᱜ ᱜᱟᱱ ᱦᱩᱭᱱᱟ᱾ ᱛᱚ ᱯᱮ ᱞᱟᱹᱭ ᱫᱟᱲᱮᱭᱟᱜ ᱠᱷᱟᱡ ᱪᱮᱫ ᱠᱟᱹᱢᱤ ᱨᱮ ᱞᱟᱜᱟᱣ ᱵᱟᱲᱟᱜᱼᱟ, ᱛᱷᱚᱲᱟ ᱯᱮ ᱠᱚᱢᱮᱱᱴ ᱠᱟᱛᱮ ᱯᱮ ᱞᱟᱹᱭᱟᱹᱧᱟ᱾ ᱯᱟᱥᱮᱡ ᱨᱟᱱ ᱨᱮ ᱞᱟᱜᱟᱜ ᱠᱷᱟᱡ, ᱠᱤᱱᱛᱩ ᱤᱧ ᱫᱚ ᱵᱟᱹᱧ ᱵᱟᱰᱟᱭᱟ ᱡᱮ ᱨᱟᱱ ᱨᱮ ᱞᱟᱜᱟᱜᱼᱟ ᱤᱱᱟᱹ ᱫᱚ᱾ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱤᱧ ᱯᱮ, ᱟᱨ ᱵᱟᱯᱮ ᱠᱩᱥᱤᱭᱟᱜ ᱠᱷᱟᱡ ᱫᱚ ᱰᱤᱥᱞᱟᱭᱤᱠ, ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱠᱟᱛᱮ ᱪᱟᱞᱟᱜ ᱯᱮ᱾ ᱪᱮᱫᱟᱜ ᱵᱟᱝ ᱥᱮ ᱤᱧ ᱫᱚ ᱱᱚᱝᱠᱟ ᱜᱮ ᱵᱞᱚᱜ ᱤᱧ ᱛᱮᱭᱟᱨ ᱵᱟᱲᱟᱭᱟ ᱟᱹᱛᱩ ᱫᱤᱥᱚᱢ ᱨᱮᱱᱟᱜ, ᱟᱨ ᱟᱹᱛᱩ ᱨᱮᱱᱟᱜ ᱜᱮ ᱡᱟᱹᱥᱛᱤᱧ ᱧᱮᱞ ᱦᱚᱪᱚ ᱵᱚᱱᱟ᱾ ᱚᱱᱟ ᱞᱟᱹᱜᱤᱫ ᱛᱤᱧ ᱢᱮᱱᱫᱟ ᱥᱟᱵᱥᱠᱨᱟᱭᱤᱵ ᱠᱟᱛᱮ ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱛᱤᱧ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ, ᱵᱟᱭ᱾